ᱥᱟᱱᱟᱢ ᱠᱚᱜᱮ ᱡᱚᱦᱟᱨ᱾ ᱟᱞᱮ ᱢᱤᱫᱴᱮᱱ ᱱᱟᱣᱟ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱥᱟ ᱟᱞᱮ ᱯᱮ ᱡᱚᱛᱚ ᱵᱮᱥ ᱨᱮᱯᱮ ᱛᱟᱦᱮᱱ, ᱱᱟᱯᱟᱭ ᱨᱮᱯᱮ ᱛᱟᱦᱮᱱ᱾ ᱟᱞᱮ ᱦᱚᱸ ᱟᱹᱰᱤ ᱵᱮᱥ ᱨᱮ ᱢᱮᱱᱟᱜ ᱞᱮᱭᱟ, ᱨᱟᱹᱥᱠᱟᱹ ᱨᱮ ᱢᱮᱱᱟᱜ ᱞᱮᱭᱟ᱾ ᱟᱨ ᱛᱮᱦᱮᱧ ᱫᱚ ᱱᱟᱜ ᱥᱮᱛᱟᱜᱟᱜ ᱥᱚᱢᱚᱭ ᱠᱟᱱᱟ, ᱡᱟᱹᱯᱤᱫ ᱠᱟᱛᱮ ᱞᱮ ᱵᱮᱨᱮᱫ ᱠᱟᱱᱟ ᱱᱟᱜ ᱱᱚᱜᱼᱚᱭ᱾ ᱟᱨ ᱩᱱᱤ ᱧᱮᱞ ᱞᱮᱯᱮ, ᱵᱟᱹᱵᱩ ᱦᱚᱸ ᱵᱮᱨᱮᱫ ᱟᱠᱟᱱᱟᱭ᱾ ᱱᱚᱛᱮ ᱵᱮᱨᱮᱫ ᱵᱟᱲᱟ ᱟᱠᱟᱱᱟ ᱠᱚ, ᱛᱟᱨᱟ ᱫᱚᱠᱚ ᱜᱤᱛᱤᱡ ᱟᱠᱟᱱᱟ ᱱᱟᱜ᱾ ᱟᱨ ᱱᱤᱛᱚᱜ ᱞᱮ ᱥᱟᱯᱲᱟᱜ ᱞᱟᱹᱜᱤᱫ᱾ ᱛᱟᱦᱞᱮ ᱠᱚ ᱵᱮᱨᱮᱫ ᱮᱱᱟ ᱪᱮ ᱵᱟᱝᱟ? ᱧᱮᱞ ᱞᱮᱠᱚ᱾ ᱵᱟᱹᱵᱩ, ᱚᱠᱟ ᱛᱮᱵᱚ ᱪᱟᱞᱟᱜᱼᱟ ᱛᱮᱦᱮᱧ? ᱠᱩᱢᱵᱷᱤ ᱫᱚ ᱧᱮᱞ᱾ ᱛᱟᱭᱟᱱ ᱧᱮᱞ, ᱛᱟᱭᱟᱱ ᱧᱮᱞ᱾ ᱜᱟᱰᱟ ᱛᱮᱵᱚ ᱪᱟᱞᱟᱜᱼᱟ ᱵᱟᱪᱮ? ᱴᱷᱤᱠ ᱜᱮᱭᱟ, ᱛᱚᱵᱮ ᱫᱮᱞᱟ ᱵᱚ ᱦᱟᱱᱛᱮ ᱵᱚ ᱧᱮᱞ ᱟᱹᱜᱩ ᱠᱚᱣᱟ᱾ ᱦᱚᱲ ᱠᱚ ᱵᱮᱨᱮᱫ ᱮᱱᱟ ᱪᱮ ᱵᱟᱝᱟ? ᱵᱮᱨᱮᱫ ᱠᱚᱣᱟ ᱟᱵᱚ ᱦᱚᱲ ᱠᱚ᱾ ᱛᱟᱦᱞᱮ ᱥᱮ ᱱᱚᱰᱮ ᱵᱚ ᱧᱮᱞ ᱠᱚᱣᱟ᱾ ᱱᱚᱰᱮ ᱦᱚᱸᱠᱚ ᱵᱮᱨᱮᱫ ᱵᱟᱲᱟ ᱟᱠᱟᱱᱟ᱾ ᱱᱩᱠᱩ ᱧᱮᱞ ᱠᱚᱯᱮ᱾ ᱟᱞᱮ ᱫᱚ ᱜᱮᱢ ᱞᱮ ᱮᱱᱮᱡ ᱠᱟᱱᱟ ᱵᱮᱨᱮᱫ ᱠᱟᱛᱮ᱾ ᱵᱮᱨᱮᱫ ᱠᱟᱛᱮ ᱥᱮᱛᱟᱜ ᱨᱮ ᱯᱩᱨᱟᱹ ᱛᱟᱵᱮᱨ ᱠᱟᱛᱮ ᱪᱟᱹᱞᱩ ᱟᱠᱟᱱᱟ᱾ ᱪᱟᱹᱞᱩ ᱟᱠᱟᱱᱟ ᱜᱮᱢ ᱮᱱᱮᱡ᱾ ᱟᱨ ᱦᱟᱱᱛᱮ ᱨᱮ ᱯᱟᱞᱮ ᱛᱟᱨᱟ ᱫᱚ ᱵᱚᱞᱚ ᱟᱠᱟᱱᱟ ᱠᱚ᱾ ᱞᱟᱴᱨᱤᱱ ᱥᱮᱫ ᱠᱚ ᱵᱚᱞᱚ ᱟᱠᱟᱱᱟ ᱯᱟᱞᱮ ᱛᱟᱨᱟ ᱫᱚ᱾ ᱴᱷᱤᱠ ᱜᱮᱭᱟ, ᱛᱚ ᱱᱤᱛᱚᱜ ᱫᱚ ᱱᱟᱜ ᱥᱮᱛᱟᱜᱟᱜ ᱥᱚᱢᱚᱭ ᱠᱟᱱᱟ᱾ ᱟᱨ ᱱᱚᱛᱮ ᱨᱮ ᱛᱟᱞᱮ ᱯᱷᱳᱴᱳ ᱥᱩᱴ ᱱᱟᱜ ᱱᱤᱛᱚᱜ ᱪᱟᱹᱞᱩ ᱟᱠᱟᱱᱟ᱾ ᱯᱷᱳᱴᱳ ᱠᱚ ᱨᱟᱠᱟᱵ ᱠᱟᱱᱟ᱾ ᱟᱨ ᱫᱮᱞᱟ ᱵᱚ ᱨᱩᱢ ᱴᱩᱨ ᱠᱟᱹᱴᱤᱡ ᱤᱧ ᱫᱮᱠᱷᱟᱣ ᱧᱚᱜ ᱟᱯᱮᱭᱟ᱾ ᱱᱚᱣᱟ ᱱᱟᱜ ᱜᱮᱥᱴ ᱦᱟᱣᱩᱥ ᱠᱟᱱᱟ᱾ ᱪᱮᱫ ᱞᱮᱠᱟ ᱱᱚᱣᱟ ᱫᱚ ᱱᱟᱜ ᱛᱟᱵᱚ ᱜᱮᱥᱴ ᱦᱟᱣᱩᱥ ᱨᱮᱭᱟᱜ ᱮᱱᱴᱨᱤ ᱜᱮᱴ ᱠᱟᱱᱟ᱾ ᱟᱨ ᱱᱚᱣᱟ ᱫᱚ ᱛᱟᱞᱟ ᱨᱮ ᱱᱟᱜ ᱢᱮᱱᱟᱜᱼᱟ, ᱱᱚᱣᱟ ᱫᱚ ᱪᱮᱫ ᱫᱟᱨᱮ ᱠᱟᱱᱟ ᱠᱚ ᱢᱮᱛᱟᱜᱼᱟ? ᱵᱚᱲᱚ ᱫᱟᱨᱮ ᱠᱟᱱᱟ᱾ ᱟᱹᱰᱤ ᱱᱟᱯᱟᱭ ᱯᱤᱸᱰᱟᱹ ᱞᱮᱠᱟᱱᱟᱜ ᱢᱮᱱᱟᱜᱼᱟ ᱫᱩᱲᱩᱵ ᱞᱟᱹᱜᱤᱫ ᱱᱟᱜ᱾ ᱯᱩᱨᱟᱹ ᱟᱹᱰᱤ ᱱᱟᱯᱟᱭ ᱜᱮ ᱧᱮᱞᱚᱜ ᱠᱟᱱᱟ᱾ ᱟᱨ ᱟᱞᱮᱭᱟᱜ ᱨᱩᱢ ᱱᱟᱜ ᱚᱠᱟ ᱚᱠᱟ ᱨᱩᱢ ᱞᱮ ᱦᱟᱛᱟᱣ ᱟᱠᱟᱫᱼᱟ, ᱚᱱᱟ ᱱᱟᱜ ᱤᱧ ᱫᱮᱠᱷᱟᱣ ᱟᱯᱮᱭᱟ ᱱᱤᱛᱚᱜ᱾ ᱟᱨ ᱱᱚᱣᱟ ᱫᱚ ᱱᱟᱜ ᱵᱟᱦᱨᱮ ᱨᱮ ᱫᱩᱲᱩᱵ ᱵᱟᱲᱟ ᱞᱟᱹᱜᱤᱫ ᱡᱟᱭᱜᱟ ᱢᱟᱱᱮ ᱫᱚᱦᱚ ᱟᱠᱟᱫᱼᱟ ᱠᱚ᱾ ᱟᱨ ᱱᱚᱣᱟ ᱫᱚ ᱯᱷᱟᱨᱥᱴ ᱨᱩᱢ ᱠᱟᱱᱟ᱾ ᱯᱷᱟᱨᱥᱴ ᱨᱩᱢ ᱠᱟᱱᱟ ᱱᱚᱣᱟ ᱫᱚ ᱱᱟᱜ᱾ ᱱᱚᱜᱼᱚᱭ ᱯᱩᱨᱟᱹ ᱵᱮᱜᱽ ᱠᱚᱞᱮ ᱫᱚᱦᱚ ᱡᱟᱣᱨᱟ ᱟᱠᱟᱫᱼᱟ ᱜᱚᱴᱟ ᱯᱟᱲᱟ᱾ ᱟᱨ ᱱᱚᱣᱟ ᱫᱚ ᱱᱟᱜ ᱨᱩᱥᱤ᱾ ᱟᱨ ᱱᱚᱣᱟ ᱫᱚ ᱦᱮᱝᱜᱤᱝ ᱞᱟᱹᱜᱤᱫ ᱢᱤᱫᱴᱟᱝ ᱠᱚ ᱫᱚᱦᱚ ᱟᱠᱟᱫᱼᱟ ᱱᱟᱦᱟᱜ᱾ ᱟᱨ ᱠᱟᱵᱟᱨᱰ, ᱱᱚᱣᱟ ᱫᱟᱜ ᱧᱩ ᱞᱟᱹᱜᱤᱫ ᱠᱚ ᱫᱚᱦᱚ ᱟᱠᱟᱫᱼᱟ᱾ ᱱᱚᱣᱟ ᱫᱚ ᱴᱚᱭᱞᱮᱴ ᱠᱟᱱᱟ ᱱᱟᱦᱟᱜ᱾ ᱟᱨ ᱮᱥᱤ ᱠᱚ ᱡᱚᱛᱚᱣᱟᱜ ᱜᱮ ᱥᱩᱵᱤᱫᱷᱟ ᱢᱮᱱᱟᱜ᱾ ᱫᱮᱞᱟ ᱱᱮᱠᱥᱴ ᱨᱩᱢ ᱤᱧ ᱫᱮᱠᱷᱟᱣ ᱟᱯᱮᱭᱟ᱾ ᱥᱮᱠᱮᱱᱰ ᱨᱩᱢ ᱠᱟᱱᱟ ᱱᱟᱦᱟᱜ ᱛᱟᱞᱮ᱾ ᱟᱨ ᱱᱚᱰᱮ ᱦᱚᱸ, ᱱᱚᱰᱮ ᱫᱚ ᱫᱟᱫᱟ ᱛᱟᱠᱚ ᱱᱟᱦᱟᱜ ᱠᱚ ᱵᱟᱥᱟ ᱞᱮᱱᱟ ᱛᱟᱦᱮᱸᱫ᱾ ᱟᱨ ᱵᱮᱰ, ᱱᱚᱣᱟ ᱠᱟᱵᱟᱨᱰ ᱱᱚᱰᱮ ᱦᱚᱸ ᱥᱮᱢ ᱤᱱᱠᱟᱹᱱ ᱤᱱᱠᱟᱹᱱ ᱡᱤᱱᱤᱥ ᱠᱟᱱᱟ᱾ ᱟᱨ ᱯᱩᱨᱟᱹ ᱪᱮᱦᱨᱟ ᱜᱮ ᱵᱩᱡᱷᱟᱹᱣ ᱮᱱᱟ᱾ ᱰᱟᱥᱴᱵᱤᱱ ᱠᱚᱦᱚᱸ ᱠᱚ ᱫᱚᱦᱚ ᱟᱠᱟᱫᱼᱟ᱾ ᱱᱚᱣᱟ ᱫᱚ ᱱᱟᱦᱟᱜ ᱛᱷᱟᱨᱰ ᱨᱩᱢ ᱠᱟᱱᱟ᱾ ᱟᱨ ᱱᱚᱰᱮ ᱦᱚᱸ ᱥᱮᱢ ᱤᱱᱠᱟᱹ ᱜᱮ ᱱᱟᱦᱟᱜ ᱢᱮᱱᱟᱜᱼᱟ᱾ ᱜᱚᱴᱟ ᱯᱟᱲᱟ ᱤᱱᱟᱹ ᱢᱟᱱᱮ ᱠᱟᱵᱟᱰ ᱠᱚ, ᱫᱟᱜ ᱵᱳᱛᱚᱞ ᱠᱚ᱾ ᱟᱨ ᱱᱚᱰᱮ ᱫᱚ ᱱᱟᱦᱟᱜ ᱱᱩᱠᱤᱱ ᱯᱩᱨᱟᱹ ᱨᱮᱰᱤ ᱠᱟᱛᱮ ᱠᱤᱱ ᱚᱰᱚᱠ ᱴᱷᱤᱠᱮᱱ ᱜᱮ᱾ ᱱᱚᱣᱟ ᱦᱚᱸ ᱵᱮᱰ ᱤᱱᱠᱟᱹᱱ ᱜᱮ᱾ ᱱᱚᱰᱮ ᱦᱚᱸ ᱚᱱᱟ ᱫᱚ ᱴᱚᱭᱞᱮᱴ ᱠᱟᱱᱟ᱾ ᱯᱩᱨᱟᱹ ᱵᱟᱝ ᱴᱷᱤᱠ ᱵᱟᱝ ᱴᱷᱤᱠ ᱜᱮ ᱥᱚ ᱠᱟᱱᱟ᱾ ᱴᱷᱤᱠ ᱜᱮᱭᱟ, ᱫᱮᱞᱟ ᱵᱚᱱ ᱞᱟᱥᱴ ᱨᱩᱢ ᱵᱚᱱ ᱧᱮᱞᱟ ᱟᱞᱮᱭᱟᱜ᱾ ᱮᱦᱚᱵᱚᱜ ᱠᱟᱱᱟ ᱱᱟᱦᱟᱜ ᱟᱞᱮᱭᱟᱜ ᱯᱷᱳᱨᱛᱷ ᱟᱨ ᱞᱟᱥᱴ ᱨᱩᱢ, ᱡᱟᱦᱟᱸ ᱱᱟᱦᱟᱜ ᱞᱮ ᱧᱟᱢ ᱞᱮᱫ ᱛᱟᱦᱮᱸᱫ᱾ ᱟᱨ ᱱᱚᱣᱟ ᱫᱚ ᱱᱟᱦᱟᱜ ᱠᱚᱢᱚᱱ ᱨᱩᱢ ᱠᱟᱱᱟ, ᱰᱨᱚᱭᱤᱝ ᱨᱩᱢ ᱞᱮᱠᱟᱱᱟᱜ᱾ ᱱᱚᱰᱮ ᱫᱩᱲᱩᱵ ᱵᱟᱲᱟ ᱞᱟᱹᱜᱤᱫ ᱠᱚ ᱡᱟᱭᱜᱟ ᱢᱮᱱᱟᱜᱼᱟ᱾ ᱟᱨ ᱱᱚᱰᱮ ᱫᱚ ᱥᱮᱛᱟᱜ ᱥᱮᱛᱟᱜ ᱪᱟᱭ ᱠᱚ ᱮᱢᱟᱜ ᱞᱮᱭᱟ, ᱧᱩ ᱠᱮᱜᱼᱟ ᱞᱮ ᱪᱟᱭ᱾ ᱟᱨ ᱱᱚᱣᱟ ᱫᱚ ᱱᱟᱦᱟᱜ ᱞᱟᱭᱵᱨᱮᱨᱤ ᱠᱟᱱᱟ, ᱱᱟᱯᱟᱭ ᱱᱟᱯᱟᱭ ᱵᱩᱠᱥ ᱠᱚ ᱢᱮᱱᱟᱜᱼᱟ᱾ ᱜᱤᱫᱽᱨᱟᱹ ᱠᱚᱠᱚ ᱯᱟᱲᱦᱟᱣ ᱠᱮᱜᱼᱟ, ᱛᱟᱦᱞᱮ ᱟᱹᱰᱤ ᱠᱚ ᱠᱩᱥᱤ ᱠᱚ ᱵᱩᱡᱷᱟᱹᱣ ᱠᱮᱜᱼᱟ᱾ ᱟᱨ ᱱᱮᱠᱥᱴ ᱫᱚ ᱱᱟᱦᱟᱜ ᱱᱚᱣᱟ ᱰᱟᱭᱱᱤᱝ ᱨᱩᱢ ᱠᱟᱱᱟ᱾ ᱱᱚᱣᱟ ᱫᱚ ᱠᱟᱹᱴᱤᱡ ᱰᱟᱭᱱᱤᱝ ᱨᱩᱢ, ᱠᱟᱹᱴᱤᱡ ᱥᱯᱮᱥ ᱱᱟᱜ ᱢᱮᱱᱟᱜᱼᱟ ᱛᱟᱞᱟᱨᱮ᱾ ᱟᱨ ᱱᱚᱣᱟ ᱫᱚ ᱰᱟᱭᱱᱤᱝ ᱨᱩᱢ ᱠᱟᱱᱟ ᱱᱟᱦᱟᱜ᱾ ᱱᱚᱰᱮ ᱠᱚ ᱮᱢᱟᱜ ᱞᱮᱭᱟ ᱡᱚᱢ, ᱯᱩᱨᱟᱹ ᱥᱤᱵᱤᱞ ᱥᱤᱵᱤᱞ ᱡᱚᱢᱟᱜ᱾ ᱱᱚᱛᱮ ᱨᱮ ᱢᱟᱱᱮ ᱟᱹᱨᱩᱵᱟᱜ ᱯᱚᱭᱮᱱᱴ ᱠᱚ ᱢᱮᱱᱟᱜᱼᱟ᱾ ᱟᱨ ᱱᱚᱰᱮ ᱫᱚ ᱰᱟᱭᱱᱤᱝ ᱨᱩᱢ, ᱟᱨ ᱱᱚᱛᱮ ᱱᱚᱰᱮ ᱠᱟᱵᱳᱨᱰ ᱠᱚ ᱢᱮᱱᱟᱜᱼᱟ᱾ ᱴᱷᱤᱠ ᱜᱮᱭᱟ, ᱛᱚᱵᱮ ᱫᱮᱞᱟ ᱵᱚ ᱱᱮᱠᱥᱴ ᱨᱩᱢ ᱥᱮᱫ ᱵᱚ ᱪᱟᱞᱟᱜᱼᱟ᱾ ᱱᱚᱣᱟ ᱫᱚ ᱱᱟᱦᱟᱜ ᱞᱟᱥᱴ ᱨᱩᱢ ᱟᱨ ᱯᱷᱳᱨᱛᱷ ᱨᱩᱢ ᱛᱟᱞᱮ ᱡᱟᱦᱟᱸ ᱞᱮ ᱧᱟᱢ ᱞᱮᱫ ᱛᱟᱦᱮᱸᱫ᱾ ᱚᱱᱟ ᱫᱚ ᱠᱟᱹᱴᱤᱡ ᱢᱟᱨᱟᱝ ᱫᱷᱟᱨᱟ ᱧᱚᱜ ᱨᱩᱢ ᱠᱟᱱᱟ ᱱᱟᱦᱟᱜ᱾ ᱟᱨ ᱱᱚᱰᱮ ᱫᱚ ᱢᱟᱱᱮ ᱤᱭᱟᱹ ᱠᱚ, ᱟᱞᱮ ᱫᱚ ᱢᱟᱱᱮ ᱜᱤᱫᱟᱹᱨ ᱠᱚ, ᱦᱩᱰᱤᱧ ᱜᱤᱫᱽᱨᱟᱹ ᱠᱚ ᱢᱮᱱᱟᱜ ᱠᱚᱣᱟ ᱪᱮ, ᱚᱱᱟ ᱠᱷᱟᱹᱛᱤᱨ ᱢᱟᱱᱮ ᱢᱟᱨᱟᱝ ᱨᱩᱢ ᱟᱞᱮ ᱞᱮ ᱦᱟᱛᱟᱣ ᱠᱮᱜᱼᱟ᱾ ᱮᱱᱠᱷᱟᱱ ᱟᱨ ᱚᱛ ᱠᱚᱨᱮ ᱞᱮ ᱜᱤᱛᱤᱡ ᱞᱮᱱᱟ ᱛᱟᱦᱮᱸᱫ, ᱢᱟᱱᱮ ᱱᱩᱠᱩ ᱠᱟᱰᱟᱜ ᱜᱤᱫᱽᱨᱟᱹ ᱠᱟᱱᱟ ᱠᱚ ᱪᱮ, ᱮᱱᱠᱷᱟᱱ ᱫᱚ ᱚᱛ ᱜᱩᱲᱫᱟᱹᱣ ᱧᱩᱨᱩᱜᱼᱟ ᱠᱚ, ᱮᱱᱠᱷᱟᱱ ᱚᱛ ᱨᱮ ᱵᱮᱵᱚᱥᱛᱟ ᱦᱩᱭ ᱞᱮᱱᱟ᱾ ᱟᱨ ᱱᱮᱛᱟᱨ ᱵᱟᱹᱵᱩ ᱡᱟᱹᱯᱤᱫ ᱟᱠᱟᱫᱼᱟᱭ᱾ ᱮ ᱵᱟᱵᱟ, ᱵᱮᱞᱮ ᱵᱟᱞᱟ ᱪᱮ ᱵᱟᱵᱟ? ᱦᱮᱸ? ᱵᱮᱞᱮ ᱵᱟᱞᱟ? ᱮ ᱵᱟᱵᱟ ᱞᱮ᱾ ᱱᱩᱭ ᱫᱚ ᱵᱮᱨᱮᱫ ᱮᱱᱟᱭ᱾ ᱟᱨ ᱯᱩᱨᱟᱹ ᱱᱚᱜᱼᱚᱭ ᱱᱚᱰᱮ ᱫᱚ ᱢᱟᱨᱟᱝ ᱫᱷᱟᱨᱟ ᱱᱟᱜ ᱟᱞᱟᱱᱟ ᱠᱚᱠᱚ ᱮᱢ ᱟᱠᱟᱫ, ᱚᱱᱟ ᱫᱚ ᱱᱟᱜ ᱴᱚᱭᱞᱮᱴ ᱠᱟᱱᱟ ᱛᱟᱞᱮ᱾ ᱟᱨ ᱤᱱᱠᱟᱹ ᱜᱮ ᱫᱷᱟᱨᱟ ᱜᱮᱭᱟ, ᱥᱮᱢ ᱫᱷᱟᱨᱟ ᱜᱮᱭᱟ ᱱᱟᱜ ᱴᱚᱭᱞᱮᱴ ᱫᱚ᱾ ᱟᱨ ᱱᱚᱜᱼᱚᱭ ᱱᱚᱰᱮᱱᱟᱜ ᱥᱯᱮᱥᱟᱞ ᱢᱤᱫᱴᱟᱝ ᱡᱤᱱᱤᱥ ᱢᱮᱱᱟᱜᱼᱟ, ᱱᱚᱣᱟ ᱨᱩᱢ ᱨᱮ ᱥᱯᱮᱥᱟᱞ ᱱᱟᱜ ᱢᱤᱫᱴᱟᱝ ᱢᱮᱱᱟᱜᱼᱟ᱾ ᱟᱨ ᱱᱚᱣᱟ ᱫᱚ ᱱᱚᱛᱮ ᱵᱟᱦᱨᱮ ᱥᱮᱫ ᱱᱟᱜ ᱞᱟᱹᱜᱤᱫ ᱵᱟᱞᱠᱚᱱᱤ ᱞᱮᱠᱟ ᱫᱷᱟᱨᱟ ᱡᱟᱭᱜᱟ ᱠᱟᱱᱟ᱾ ᱵᱟᱞᱠᱚᱱᱤ ᱫᱚ ᱵᱟᱝᱟ, ᱢᱚᱛᱞᱚᱵ ᱵᱟᱦᱨᱮ ᱦᱚᱸ ᱚᱰᱚᱠ ᱜᱟᱱᱚᱜᱼᱟ, ᱠᱤᱱᱛᱩ ᱱᱚᱣᱟ ᱫᱚ ᱠᱟᱹᱴᱤᱡ ᱨᱮᱥᱴᱨᱤᱠᱥᱚᱱ ᱮᱨᱤᱭᱟ ᱠᱟᱱᱟ ᱪᱮ, ᱮᱱᱠᱷᱟᱱ ᱫᱚ ᱚᱱᱟ ᱠᱷᱟᱹᱛᱤᱨ ᱪᱟᱹᱵᱷᱤ ᱟᱠᱟᱫ ᱠᱚ᱾ ᱟᱨ ᱦᱟᱞᱮ ᱱᱟᱜ ᱛᱟᱞᱮ ᱠᱟᱨᱰ ᱠᱚ ᱦᱮᱡ ᱮᱱ ᱜᱮ᱾ ᱴᱷᱤᱠ ᱜᱮᱭᱟ ᱛᱚᱵᱮ, ᱫᱮᱞᱟ ᱵᱚ᱾ ᱟᱨ ᱱᱚᱣᱟ ᱫᱚ ᱱᱟᱦᱟᱜ ᱠᱮᱱᱴᱤᱱ ᱠᱟᱱᱟ᱾ ᱛᱚ ᱴᱷᱤᱠ ᱜᱮᱭᱟ ᱛᱚᱵᱮ, ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱮᱜᱼᱟ᱾ ᱟᱨ ᱪᱮᱫ ᱞᱮᱠᱟ ᱯᱮ ᱵᱩᱡᱷᱟᱹᱣ ᱠᱮᱜᱼᱟ ᱱᱚᱣᱟ ᱨᱩᱢ ᱠᱚ ᱱᱟᱦᱟᱜ ᱠᱚᱢᱮᱱᱴ ᱠᱟᱛᱮ ᱛᱟᱵᱚ ᱞᱟᱹᱭ ᱯᱮ᱾ ᱟᱨ ᱱᱚᱰᱮ ᱚᱠᱚᱭ ᱠᱚ ᱦᱤᱡᱩᱜ ᱥᱟᱱᱟᱭᱮᱫ ᱯᱮ ᱢᱟᱲᱟᱝ ᱨᱮ ᱵᱩᱠᱤᱝ ᱦᱩᱭᱩᱜᱼᱟ᱾ ᱛᱚ ᱟᱞᱮ ᱫᱚ ᱜᱮᱥᱴ ᱦᱤᱥᱟᱹᱵ ᱛᱮᱞᱮ ᱦᱮᱡ ᱞᱮᱱᱟ ᱛᱟᱦᱮᱸᱫ ᱪᱮ, ᱚᱱᱟᱛᱮ ᱢᱟᱲᱟᱝ ᱨᱮ ᱵᱟᱞᱮ ᱵᱩᱠᱤᱝ ᱞᱟᱜᱼᱟ᱾ ᱟᱨ ᱱᱚᱝᱠᱟ ᱱᱚᱝᱠᱟ ᱜᱮᱞᱮ ᱦᱮᱡ ᱮᱱᱟ ᱟᱨ ᱠᱚ ᱮᱢᱟᱫ ᱞᱮᱭᱟ ᱨᱩᱢ, ᱥᱯᱮᱥᱟᱞ ᱜᱮᱥᱴ ᱦᱤᱥᱟᱹᱵ ᱛᱮᱞᱮ ᱦᱮᱡ ᱞᱮᱱᱟ᱾ ᱛᱚ ᱛᱮᱦᱮᱧᱟᱜ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ ᱱᱟᱦᱟᱜ ᱛᱟᱵᱚ ᱠᱚᱢᱮᱱᱴ ᱠᱟᱛᱮ ᱞᱟᱹᱭ ᱯᱮ᱾ ᱟᱨ ᱞᱟᱭᱤᱠ, ᱥᱮᱭᱟᱨ, ᱥᱟᱵᱥᱠᱨᱟᱭᱤᱵ ᱠᱟᱜ ᱯᱮ᱾ ᱧᱟᱯᱟᱢ ᱟᱵᱚᱱ ᱱᱟᱣᱟ ᱵᱷᱤᱰᱤᱭᱳ ᱨᱮ᱾ ᱢᱟ ᱛᱚᱵᱮ ᱡᱚᱦᱟᱨ ᱜᱮ᱾